ᱥᱟᱱᱟᱢ ᱠᱚ ᱥᱟᱹᱜᱩᱱ ᱡᱚᱦᱟᱨ᱾ ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱡᱟᱱᱩᱣᱟᱨᱤ 1st ᱠᱟᱱᱟ ᱟᱨ ᱥᱟᱱᱟᱢ ᱠᱚ ᱤᱧ ᱯᱟᱦᱴᱟ ᱠᱷᱚᱱ ᱦᱮᱯᱤ ᱱᱤᱭᱩ ᱤᱭᱟᱨ᱾ ᱛᱚ ᱛᱮᱦᱮᱧ ᱟᱵᱚ ᱞᱟᱹᱜᱤᱫ ᱛᱮ ᱟᱯᱰᱮᱴ ᱤᱧ ᱟᱹᱜᱩ ᱟᱠᱟᱫ ᱛᱟᱵᱚᱱᱟ, ᱡᱟᱦᱟᱸ ᱟᱯᱰᱮᱴ ᱡᱟᱱᱩᱣᱟᱨᱤ ᱢᱟᱥ ᱨᱮ ᱧᱩᱨᱩᱜ ᱠᱟᱱᱟ ᱥᱮ ᱡᱟᱱᱩᱣᱟᱨᱤ ᱢᱟᱥ ᱨᱮ ᱯᱨᱳᱜᱨᱟᱢ ᱦᱩᱭᱩᱜ ᱠᱟᱱᱟ ᱚᱠᱟ ᱠᱚᱨᱮ᱾ ᱛᱚ ᱚᱱᱟ ᱨᱮᱱᱟᱜ ᱵᱷᱤᱰᱤᱭᱳ ᱢᱟᱱᱮ ᱚᱞᱨᱮᱰᱤ ᱵᱟᱨᱭᱟ ᱵᱷᱤᱰᱤᱭᱳᱧ ᱮᱢ ᱦᱩᱭ ᱟᱠᱟᱫᱼᱟ, ᱡᱮ ᱯᱟᱨᱴ 1 ᱯᱟᱨᱴ 2ᱧ ᱮᱢ ᱦᱩᱭ ᱟᱠᱟᱫᱼᱟ᱾ ᱱᱚᱣᱟ ᱫᱚ ᱯᱟᱨᱴ 3 ᱵᱷᱤᱰᱤᱭᱳ ᱠᱟᱱᱟ᱾ ᱟᱨ ᱯᱟᱨᱴ 3 ᱵᱷᱤᱰᱤᱭᱳ ᱨᱮ 10ᱴᱤ ᱟᱯᱰᱮᱴ ᱢᱮᱱᱟᱜᱼᱟ᱾ ᱟᱫᱚ ᱚᱱᱟ ᱟᱯᱰᱮᱴ ᱜᱮ ᱚᱠᱟ ᱠᱚᱨᱮ ᱢᱮᱱᱟᱜ ᱠᱟᱱᱟ ᱚᱱᱟ ᱜᱮᱵᱚᱱ ᱧᱮᱞ ᱞᱮᱜᱮ᱾ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱯᱮ ᱥᱟᱵᱥᱠᱨᱟᱭᱤᱵᱟ, ᱥᱟᱶᱛᱮ ᱵᱮᱞ ᱟᱭᱠᱚᱱ ᱯᱮ ᱫᱟᱵᱟᱣ ᱛᱚᱨᱟᱭᱟ᱾ ᱟᱨ ᱱᱤᱦᱟᱹᱛᱤ ᱟᱹᱞᱤᱧ ᱟᱯᱮ ᱞᱟᱹᱜᱤᱫ ᱛᱮ ᱢᱟᱱᱮ ᱵᱚᱨᱥᱚ ᱥᱟᱨᱟ, ᱢᱟᱱᱮ ᱵᱚᱨᱥᱚ ᱯᱩᱨᱟᱹᱣ ᱫᱷᱟᱹᱵᱤᱡ ᱟᱹᱞᱤᱧ ᱟᱯᱰᱮᱴ ᱞᱤᱧ ᱟᱹᱜᱩᱣᱟᱯᱮᱭᱟ᱾ ᱟᱨ ᱫᱤᱱ ᱜᱮ ᱱᱚᱝᱠᱟᱱ ᱟᱯᱰᱮᱴ ᱧᱟᱢ ᱟᱠᱟ ᱯᱮ ᱛᱟᱦᱮᱱ ᱛᱟᱵᱚᱱᱟ᱾ ᱛᱚ ᱢᱟ ᱛᱚᱵᱮ ᱮᱱᱠᱷᱟᱱ ᱛᱮᱦᱮᱧᱟᱜ ᱟᱯᱰᱮᱴ ᱵᱚᱱ ᱧᱮᱞ ᱞᱮᱜᱮ᱾ ᱟᱨ ᱛᱮᱦᱮᱧᱟᱜ ᱯᱳᱭᱞᱳ ᱟᱯᱰᱮᱴ ᱫᱚ ᱦᱩᱭᱩᱜ ᱠᱟᱱᱟ ᱢᱤᱫᱴᱮᱱ ᱡᱟᱛᱨᱟ ᱯᱨᱳᱜᱨᱟᱢ ᱟᱯᱰᱮᱴ ᱧᱟᱢ ᱦᱩᱭ ᱠᱟᱱᱟ᱾ ᱚᱱᱟ ᱨᱮᱱᱟᱜ ᱰᱮᱴ ᱫᱚ ᱦᱩᱭᱩᱜ ᱠᱟᱱᱟ 12/1/2025, ᱚᱱᱟ ᱫᱚ ᱥᱟᱱᱰᱮ ᱵᱟᱨ ᱫᱚ ᱯᱟᱲᱟᱜ ᱠᱟᱱᱟ᱾ ᱟᱨ ᱚᱱᱟ ᱨᱮᱱᱟᱜ ᱮᱰᱨᱮᱥ ᱫᱚ ᱚᱞ ᱠᱟᱜᱼᱟ ᱦᱟᱹᱛᱤᱜᱚᱲ ᱤᱞᱮᱠᱴᱨᱤᱠ ᱚᱯᱷᱤᱥ, ᱜᱚᱦᱤᱨᱟᱵᱚᱸᱫᱽ ᱠᱷᱮᱲᱳᱯᱚᱰᱤᱭᱟ, ᱢᱟᱱᱮ ᱜᱚᱦᱤᱨᱟᱵᱚᱸᱫᱽ ᱠᱷᱮᱲᱳᱯᱚᱰᱤᱭᱟ ᱨᱮ ᱦᱩᱭᱩᱜᱼᱟ᱾ ᱟᱨ ᱚᱸᱰᱮ ᱫᱚᱠᱚ ᱯᱚᱠᱟᱣ ᱠᱟᱫᱮᱭᱟ ᱟᱹᱫᱤᱢ ᱚᱣᱟᱨ ᱡᱟᱨᱯᱟ ᱚᱯᱮᱨᱟ᱾ ᱚᱸᱰᱮᱱᱟᱜ ᱵᱩᱦᱤ ᱧᱩᱛᱩᱢ ᱫᱚ ᱦᱩᱭᱩᱜ ᱠᱟᱱᱟ ᱥᱩᱞᱩᱠ ᱥᱟᱹᱜᱟᱹᱭ ᱛᱟᱞᱟᱨᱮ ᱟᱥᱟ ᱛᱟᱦᱮᱱ ᱠᱟᱱᱟ ᱟᱢᱨᱮ᱾ ᱟᱨ ᱫᱚᱥᱟᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱦᱚᱸ ᱡᱟᱛᱨᱟ ᱯᱨᱳᱜᱨᱟᱢ ᱠᱟᱱᱟ᱾ ᱚᱱᱟ ᱨᱮᱱᱟᱜ ᱰᱮᱴ ᱫᱚ ᱦᱩᱭᱩᱜ ᱠᱟᱱᱟ 22/1/2025, ᱚᱱᱟ ᱫᱚ ᱵᱩᱫᱷᱵᱟᱨ ᱯᱟᱲᱟᱜ ᱠᱟᱱᱟ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱵᱚᱲᱯᱟᱴ ᱟᱹᱫᱤᱵᱟᱹᱥᱤ ᱛᱟᱢᱥᱟ ᱢᱟᱴᱷ᱾ ᱟᱨ ᱚᱱᱟ ᱨᱮᱱᱟᱜ ᱯᱷᱩᱞ ᱮᱰᱨᱮᱥ ᱫᱚ ᱦᱩᱭᱩᱜ ᱠᱟᱱᱟ ᱵᱚᱲᱯᱟᱴ, ᱯᱳᱥᱴ ᱪᱟᱣᱟᱨᱵᱟᱸᱫᱷ, ᱱᱚᱭᱟᱜᱨᱟᱢ, ᱳᱭᱮᱥᱴ ᱵᱮᱝᱜᱚᱞ᱾ ᱟᱨ ᱱᱚᱰᱮ ᱡᱟᱦᱟᱸ ᱡᱟᱛᱨᱟ ᱯᱟᱹᱴᱤ ᱠᱚ ᱯᱚᱠᱟᱣ ᱠᱟᱫᱮᱭᱟ, ᱵᱟᱵᱟ ᱜᱚᱡᱮᱥᱥᱚᱨ ᱜᱟᱭᱟᱱ ᱵᱟᱠᱷᱳᱞ ᱠᱚ ᱯᱚᱠᱟᱣ ᱠᱟᱫᱮᱭᱟ᱾ ᱟᱨ ᱵᱩᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱛᱚ ᱚᱸᱰᱮ ᱴᱤᱠᱤᱴ ᱞᱮᱠᱟ ᱛᱮᱠᱚ ᱫᱚᱦᱚ ᱠᱟᱜᱼᱟ 50 ᱴᱟᱠᱟ ᱟᱨ 30 ᱴᱟᱠᱟ ᱵᱳᱫᱷᱚᱭ᱾ ᱚᱱᱟ ᱫᱚ ᱵᱟᱝᱞᱟ ᱢᱟ ᱩᱱᱟᱹᱜ ᱯᱟᱲᱦᱟᱣ ᱵᱟᱝᱞᱤᱧ ᱵᱟᱲᱟᱭᱟ, ᱛᱚ 30 ᱴᱟᱠᱟ ᱜᱮ ᱚᱱᱠᱟ ᱠᱚ ᱚᱞ ᱠᱟᱜᱼᱟ, 50 ᱴᱟᱠᱟ 30 ᱴᱟᱠᱟ᱾ ᱟᱨ ᱱᱚᱰᱮᱱᱟᱜ ᱯᱨᱳᱜᱨᱟᱢ ᱢᱮᱠᱥᱤᱢᱟᱢ ᱡᱟᱦᱟᱸ ᱛᱤᱱᱟᱹᱜ ᱥᱮᱨᱢᱟ ᱜᱮᱞᱤᱧ ᱧᱮᱞ ᱟᱹᱜᱩ ᱟᱠᱟᱫᱼᱟ, ᱢᱟᱱᱮ ᱟᱹᱰᱤ ᱡᱳᱨ ᱠᱚ ᱦᱚᱲᱚᱜᱚᱜᱼᱟ᱾ ᱟᱨ ᱯᱨᱳᱜᱨᱟᱢ ᱡᱟᱦᱟᱸ 22 ᱛᱟᱹᱨᱤᱠᱷ ᱢᱮᱱᱟᱜᱼᱟ ᱡᱟᱛᱨᱟ ᱨᱮᱱᱟᱜ, ᱛᱚ 21 ᱛᱟᱹᱨᱤᱠᱷ ᱦᱚᱸ ᱵᱳᱫᱷᱚᱭ ᱯᱨᱳᱜᱨᱟᱢ ᱚᱸᱰᱮ ᱦᱩᱭᱩᱜ ᱜᱮᱭᱟ᱾ ᱟᱨ 22 ᱛᱟᱹᱨᱤᱠᱷ ᱫᱚ ᱯᱨᱳᱜᱨᱟᱢ ᱫᱚ ᱯᱩᱨᱟᱹ ᱡᱳᱨᱥᱳᱨ ᱱᱚᱰᱮ ᱫᱚ ᱡᱳᱨᱫᱟᱨ ᱦᱩᱭᱩᱜᱼᱟ ᱟᱨ ᱛᱟᱢᱥᱟ ᱯᱟᱹᱴᱤ ᱠᱚᱠᱚ ᱛᱟᱦᱮᱱ ᱜᱮᱭᱟ ᱠᱚ ᱚᱸᱰᱮ᱾ ᱛᱚ ᱯᱨᱚᱛᱮᱠ ᱵᱚᱨᱥᱚ ᱜᱮ ᱛᱟᱢᱥᱟ ᱯᱟᱹᱴᱤ ᱫᱚ ᱯᱮᱭᱟ ᱠᱷᱚᱱ ᱪᱮᱛᱟᱱ ᱠᱚ ᱛᱟᱦᱮᱱᱟᱠᱚ᱾ ᱛᱚ ᱢᱟᱱᱮ ᱢᱤᱢᱤᱫ ᱥᱮᱨᱢᱟ ᱫᱚ ᱥᱟᱛᱴᱤ ᱟᱴᱴᱤ ᱛᱟᱢᱥᱟ ᱯᱟᱹᱴᱤ ᱠᱚ ᱯᱟᱨᱴᱤᱥᱤᱯᱮᱴᱟ ᱚᱸᱰᱮ ᱫᱚ᱾ ᱟᱨ ᱱᱤᱭᱟᱹ ᱫᱷᱟᱣ ᱦᱚᱸ ᱰᱷᱮᱨ ᱧᱚᱜ ᱛᱟᱢᱥᱟ ᱯᱟᱹᱴᱤ ᱠᱚ ᱯᱟᱨᱴᱤᱥᱤᱯᱮᱴᱟ ᱢᱮᱱᱛᱮ ᱟᱹᱞᱤᱧ ᱟᱥᱟᱭᱟ ᱞᱤᱧ, ᱥᱮ ᱡᱚᱛᱚ ᱦᱚᱲ ᱜᱮᱵᱚᱱ ᱥᱮᱴᱮᱨᱚᱜᱼᱟ᱾ ᱟᱨ ᱱᱚᱜᱼᱚᱭ ᱵᱟᱵᱟ ᱜᱚᱡᱮᱥᱥᱚᱨ ᱜᱟᱭᱟᱱ ᱵᱟᱹᱠᱷᱩᱞ ᱵᱟᱠᱷᱨᱟ ᱛᱮ ᱡᱟᱦᱟᱸ ᱵᱳᱭ ᱠᱚ ᱯᱚᱠᱟᱣ ᱟᱠᱟᱫ, ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ, ᱟᱨ ᱱᱚᱣᱟ ᱨᱮᱱᱟᱜ ᱡᱟᱦᱟᱸ 30, ᱢᱟᱱᱮ 50 ᱴᱟᱠᱟ ᱴᱤᱠᱤᱴ ᱠᱚ ᱫᱚᱦᱚ ᱟᱠᱟᱫᱼᱟ, ᱱᱚᱣᱟ ᱵᱳᱭ ᱨᱮᱫᱚ ᱱᱤᱱᱟᱹᱜ ᱴᱤᱠᱤᱴ ᱫᱚ ᱚᱠᱟ ᱨᱮᱦᱚᱸ ᱵᱟᱝ ᱟᱸᱡᱚᱢ ᱟᱠᱟᱱᱟ ᱥᱮ ᱚᱠᱟ ᱨᱮᱦᱚᱸ ᱵᱟᱝ ᱧᱮᱞ ᱟᱠᱟᱱᱟ᱾ ᱱᱚᱣᱟ ᱵᱳᱭ ᱨᱮᱱᱟᱜ ᱱᱤᱱᱟᱹᱜ ᱴᱤᱠᱤᱴ ᱫᱚ, 50 ᱴᱟᱠᱟ ᱴᱤᱠᱤᱴ ᱫᱚ᱾ ᱟᱨ ᱯᱨᱚᱛᱮᱠᱴᱤ ᱡᱟᱭᱜᱟ ᱨᱮᱜᱮ ᱢᱟᱱᱮ 250 ᱴᱟᱠᱟ, 200 ᱴᱟᱠᱟ ᱤᱱᱠᱟᱹ ᱴᱤᱠᱤᱴ ᱢᱮᱱᱟᱜ ᱛᱟᱦᱮᱸᱫ ᱱᱚᱣᱟ ᱵᱳᱭ ᱨᱮᱫᱚ᱾ ᱛᱚ ᱱᱤᱦᱟᱹᱛᱤ ᱯᱮ ᱥᱚᱦᱚᱨ ᱥᱮᱴᱮᱨᱚᱜ ᱛᱟᱵᱚᱱᱟ, ᱟᱹᱰᱤ ᱠᱚᱢ ᱵᱟᱡᱮᱴ ᱥᱮ ᱟᱹᱰᱤ ᱠᱚᱢ ᱴᱤᱠᱤᱴ ᱛᱮᱠᱚ ᱡᱟᱛᱨᱟ ᱦᱚᱪᱚᱭᱮᱫᱼᱟ ᱱᱚᱣᱟ ᱡᱟᱭᱜᱟ ᱨᱮ᱾ ᱛᱚ ᱚᱱᱟᱛᱤᱧ ᱞᱟᱹᱭᱮᱫᱼᱟ, ᱡᱟᱦᱟᱸ ᱜᱮ ᱚᱰᱤᱭᱮᱱᱥ ᱠᱚ ᱤᱧᱟᱹᱜ ᱵᱷᱤᱰᱤᱭᱳ ᱯᱮ ᱧᱮᱞᱮᱫᱼᱟ, ᱱᱤᱦᱟᱹᱛᱤ ᱚᱱᱟ ᱡᱟᱭᱜᱟ ᱯᱮ ᱥᱮᱴᱮᱨᱚᱜᱼᱟ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱚᱲᱯᱟᱴ, ᱪᱟᱣᱟᱨᱵᱟᱸᱫᱷ, ᱱᱚᱭᱟᱜᱨᱟᱢ, ᱳᱭᱮᱥᱴ ᱵᱮᱝᱜᱚᱞ᱾ ᱟᱨ 3 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 20/1/2025, ᱚᱱᱟ ᱫᱚ ᱥᱳᱢᱵᱟᱨ ᱯᱟᱲᱟᱜ ᱠᱟᱱᱟ᱾ ᱟᱨ ᱡᱟᱦᱟᱸ ᱨᱮᱠᱚ ᱦᱩᱭ ᱦᱚᱪᱚᱭᱮᱫᱼᱟ, ᱚᱱᱟ ᱫᱚ ᱡᱟᱢᱤᱨᱰᱤᱦᱟᱹ ᱥᱯᱳᱨᱴᱤᱝ ᱠᱞᱟᱵᱽ, ᱡᱟᱢᱤᱨᱰᱤᱦᱟᱹ᱾ ᱟᱨ ᱚᱱᱟ ᱨᱮᱱᱟᱜ ᱯᱷᱩᱞ ᱮᱰᱨᱮᱥ ᱫᱚ ᱦᱩᱭᱩᱜ ᱠᱟᱱᱟ ᱡᱟᱢᱤᱨᱰᱤᱦᱟᱹ, ᱥᱚᱝᱠᱷᱟᱵᱷᱟᱝᱜᱟ, ᱵᱟᱨᱤᱯᱟᱫᱟ ᱥᱚᱫᱚᱨ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚ ᱠᱚ ᱯᱚᱠᱟᱣ ᱠᱟᱫᱟ ᱡᱟᱛᱨᱟ ᱞᱩᱜᱩᱵᱩᱨᱩ ᱱᱟᱭᱤᱴ᱾ ᱟᱨ ᱵᱳᱭ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱞᱩᱜᱩᱵᱩᱨᱩ ᱨᱮ ᱥᱮᱸᱜᱮᱞ ᱜᱤᱫᱤ, ᱡᱟᱶᱟᱭ ᱚᱲᱟᱜ ᱨᱮ ᱯᱮᱲᱟ ᱫᱤᱫᱤ᱾ ᱟᱨ ᱚᱸᱰᱮ ᱴᱤᱠᱤᱴ ᱨᱮᱭᱟᱜ ᱜᱚᱱᱚᱝ ᱠᱚ ᱫᱚᱦᱚ ᱠᱟᱜᱼᱟ ᱠᱚ 120 ᱴᱟᱠᱟ ᱟᱨ ᱥᱯᱮᱥᱟᱞ ᱵᱟᱠᱷᱨᱟ ᱛᱮ 100 ᱴᱟᱠᱟ᱾ ᱟᱨ 4 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱫᱚ ᱵᱚᱞ ᱮᱱᱮᱡ ᱯᱨᱳᱜᱨᱟᱢ ᱥᱟᱶᱛᱮ ᱡᱟᱛᱨᱟ ᱠᱚ ᱢᱮᱱᱟᱜᱼᱟ, ᱢᱟᱱᱮ ᱟᱹᱰᱤᱜᱟᱱ ᱯᱨᱳᱜᱨᱟᱢ ᱢᱮᱱᱟᱜᱼᱟ ᱚᱸᱰᱮ ᱫᱚ᱾ ᱛᱚ ᱚᱱᱟ ᱰᱮᱴ ᱫᱚ ᱦᱩᱭᱩᱜ ᱠᱟᱱᱟ 16/1/2025 ᱠᱷᱚᱱ ᱟᱨᱟᱢᱵᱷᱚ ᱠᱟᱱᱟ 22/1/2025 ᱫᱷᱟᱹᱨᱤᱡ, ᱢᱟᱱᱮ 4 ᱫᱤᱱ 5 ᱫᱤᱱ ᱯᱨᱳᱜᱨᱟᱢ ᱦᱩᱭᱩᱜᱼᱟ᱾ ᱛᱚ ᱚᱸᱰᱮ ᱫᱚ ᱫᱚᱦᱚ ᱠᱟᱜᱼᱟ ᱠᱚ, ᱢᱟᱱᱮ ᱯᱳᱭᱞᱳ ᱫᱚ ᱢᱮᱱᱟᱜᱼᱟ 16 ᱛᱟᱹᱨᱤᱠᱷ ᱥᱴᱟᱨᱴᱤᱝ ᱥᱚᱢᱚᱭ, ᱛᱤᱥ ᱦᱤᱞᱳᱜ ᱟᱨᱟᱢᱵᱷᱚᱜ ᱠᱟᱱᱟ ᱮᱱ ᱦᱤᱞᱳᱜ ᱠᱷᱚᱱᱟᱜ ᱫᱚ ᱯᱷᱩᱴᱵᱚᱞ ᱜᱮᱢ ᱢᱮᱱᱟᱜᱼᱟ, 32ᱴᱤ ᱴᱤᱢ ᱠᱚ ᱛᱟᱦᱮᱱ ᱠᱟᱱᱟ᱾ ᱟᱨ ᱯᱨᱟᱭᱤᱡᱽ ᱞᱮᱠᱟᱛᱮ ᱢᱮᱱᱟᱜᱼᱟ 50,000, 40,000, 15,000, 15,000, ᱟᱨ ᱮᱱᱴᱨᱤ ᱯᱷᱤ ᱞᱮᱠᱟᱛᱮ ᱢᱮᱱᱟᱜᱼᱟ 3,000 ᱴᱟᱠᱟ᱾ ᱟᱨ ᱚᱸᱰᱮ ᱮᱰᱵᱷᱟᱱᱥ ᱮᱱᱴᱨᱤ ᱯᱷᱤ ᱞᱮᱠᱟᱛᱮ ᱚᱸᱰᱮ ᱠᱚ ᱫᱚᱦᱚ ᱟᱠᱟᱫ 2,000 ᱴᱟᱠᱟ᱾ ᱟᱨ ᱯᱷᱩᱴᱵᱚᱞ ᱜᱮᱢ ᱦᱚᱸ ᱢᱮᱱᱟᱜᱼᱟ, ᱠᱟᱹᱴᱤᱡ ᱜᱮᱢ ᱢᱮᱱᱟᱜᱼᱟ, ᱵᱷᱮᱴᱨᱟᱱ ᱵᱚᱞ ᱢᱮᱱᱟᱜᱼᱟ, 10 ᱵᱚᱨᱥᱚ ᱵᱟᱨᱥᱤᱠᱚ ᱯᱷᱩᱴᱵᱚᱞ, ᱵᱷᱮᱴᱨᱟᱱ ᱯᱷᱩᱴᱵᱚᱞ ᱴᱩᱨᱱᱟᱢᱮᱱᱴ ᱢᱮᱱᱟᱜᱼᱟ᱾ ᱟᱨ ᱚᱸᱰᱮ ᱮᱱᱴᱨᱤ ᱞᱮᱠᱟᱛᱮ ᱠᱚ ᱫᱚᱦᱚ ᱟᱠᱟᱫ 3000 ᱴᱟᱠᱟ, ᱴᱤᱢ ᱫᱚ ᱟᱴᱴᱤ ᱠᱚ ᱦᱟᱛᱟᱣ ᱠᱚᱣᱟ ᱚᱱᱟ ᱨᱮᱫᱚ᱾ ᱟᱨ ᱮᱡᱽ ᱞᱤᱢᱤᱴ ᱠᱚ ᱫᱚᱦᱚ ᱟᱠᱟᱫᱼᱟ 40 ᱵᱚᱨᱥᱚ᱾ ᱟᱨ ᱚᱱᱟ ᱨᱮᱱᱟᱜ ᱯᱞᱮ ᱰᱮᱴ ᱫᱚ ᱦᱩᱭᱩᱜ ᱠᱟᱱᱟ 20/1/2025 ᱴᱩ 21/1/2025᱾ ᱟᱪᱪᱷᱟ, ᱚᱱᱟ ᱨᱮ ᱯᱨᱟᱭᱤᱡᱽ ᱞᱮᱠᱟᱛᱮ ᱢᱮᱱᱟᱜᱼᱟ 15,000, 10,000, ᱚᱱᱟ ᱫᱚ ᱟᱫᱷᱟᱨ ᱵᱮᱥᱤᱥ ᱜᱮᱢ ᱠᱟᱱᱟ᱾ ᱟᱨ ᱰᱨᱟᱢᱟ ᱠᱚᱢᱯᱤᱴᱤᱥᱚᱱ ᱢᱮᱱᱟᱜᱼᱟ, ᱚᱸᱰᱮ ᱫᱚ 21 ᱛᱟᱹᱨᱤᱠᱷ ᱦᱩᱭᱩᱜᱼᱟ, 21 ᱛᱟᱹᱨᱤᱠᱷ ᱰᱨᱟᱢᱟ ᱥᱟᱶᱛᱮ ᱥᱚᱢᱟᱡᱽ ᱥᱤᱝᱨᱟᱹᱭ ᱢᱮᱱᱟᱜᱼᱟ᱾ ᱟᱨ 22 ᱛᱟᱹᱨᱤᱠᱷ ᱫᱚ ᱢᱮᱱᱟᱜᱼᱟ ᱥᱯᱳᱨᱴ, ᱢᱟᱱᱮ ᱢᱮᱱᱟᱜᱼᱟ ᱨᱟᱱ ᱠᱚ, ᱦᱟᱭ ᱡᱟᱢᱯ, ᱞᱚᱝ ᱡᱟᱢᱯ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱩᱰᱟᱢᱚᱨᱟ, ᱥᱟᱱ ᱡᱟᱢᱵᱤᱞᱟ, ᱵᱤᱥᱚᱭ, ᱢᱚᱭᱩᱨᱵᱷᱚᱸᱡᱽ, ᱳᱰᱤᱥᱟ᱾ ᱟᱨ 5 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 26/1/2025 ᱴᱩ 27/1/2025᱾ ᱚᱸᱰᱮ ᱫᱚ ᱯᱷᱩᱴᱵᱚᱞ, ᱡᱟᱛᱨᱟ ᱟᱨ ᱰᱷᱟᱵᱩᱞ ᱦᱩᱭᱩᱜᱼᱟ᱾ ᱛᱚ ᱚᱨᱜᱟᱱᱟᱭᱤᱡᱽ ᱟᱠᱟᱫ ᱠᱚ ᱚᱱᱟ ᱫᱚ ᱡᱟᱦᱮᱨ ᱟᱭᱳ ᱥᱟᱨᱱᱟ ᱠᱞᱟᱵᱽ ᱮᱴ ᱪᱩᱣᱟᱥᱚᱲ, ᱯᱳᱥᱴ ᱫᱷᱟᱱᱥᱚᱲ, ᱢᱚᱭᱩᱨᱵᱷᱚᱸᱡᱽ, ᱳᱰᱤᱥᱟ᱾ ᱟᱨ ᱯᱷᱩᱴᱵᱚᱞ ᱮᱱᱮᱡ ᱨᱮ ᱮᱱᱴᱨᱤ ᱞᱮᱠᱟ ᱠᱟᱛᱮ ᱠᱚ ᱫᱚᱦᱚ ᱟᱠᱟᱫᱼᱟ 1000 ᱴᱟᱠᱟ᱾ ᱟᱨ ᱴᱤᱢ ᱞᱮᱠᱟ ᱛᱮᱫᱚ ᱠᱚ ᱦᱟᱛᱟᱣᱮᱫ ᱠᱚᱣᱟ 16 ᱴᱤᱢ᱾ ᱟᱨ 11 ᱥᱟᱭᱤᱰ ᱜᱮᱢ ᱦᱩᱭᱩᱜᱼᱟ, ᱚᱱᱟ ᱫᱚ ᱚᱯᱷ ᱥᱟᱭᱤᱰ ᱥᱟᱵᱚᱜᱚᱜᱼᱟ᱾ ᱟᱨ ᱯᱨᱟᱭᱤᱡᱽ ᱞᱮᱠᱟ ᱛᱮᱠᱚ ᱫᱚᱦᱚ ᱟᱠᱟᱫ 10,000, 7,000, ᱛᱷᱟᱨᱰ ᱟᱨ ᱯᱷᱳᱨᱛᱷ ᱫᱚ 1,500, 1,500 ᱠᱟᱛᱮ᱾ ᱟᱨ ᱡᱟᱛᱨᱟ ᱫᱚᱠᱚ ᱯᱚᱠᱟᱣ ᱠᱟᱫᱟ ᱡᱟᱛᱨᱟ ᱟᱭᱳ ᱟᱧᱪᱟᱨ ᱚᱯᱮᱨᱟ᱾ ᱟᱨ ᱵᱩᱦᱤ ᱧᱩᱛᱩᱢ ᱫᱚᱠᱚ ᱯᱚᱠᱟᱣ ᱠᱟᱜᱼᱟ ᱵᱟᱹᱲᱤᱡ ᱟᱞᱚᱢ ᱵᱷᱟᱹᱵᱤᱭᱟ ᱵᱤᱫᱟᱹᱭ ᱵᱮᱲᱟ ᱨᱮ᱾ ᱟᱨ 6 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 30/1/2025 ᱴᱩ 31/1/2025᱾ ᱟᱨ ᱯᱷᱩᱴᱵᱚᱞ ᱜᱮᱢ ᱢᱮᱱᱟᱜᱼᱟ ᱚᱸᱰᱮ ᱫᱚ, ᱟᱨ ᱥᱟᱶᱛᱮ ᱰᱷᱟᱵᱩᱞ ᱢᱮᱱᱟᱜᱼᱟ᱾ ᱛᱚ ᱚᱨᱜᱟᱱᱟᱭᱤᱡᱽ ᱟᱠᱚ ᱥᱟᱱᱛᱟᱲ ᱥᱚᱢᱟᱡᱽ ᱥᱯᱳᱨᱴᱤᱝ ᱠᱞᱟᱵᱽ ᱮᱴ ᱥᱳᱱᱟᱥᱟᱦᱤ, ᱱᱚᱫᱷᱱᱟ, PS ᱪᱟᱸᱫᱩᱣᱟ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱮᱱᱴᱨᱤ ᱞᱮᱠᱟᱛᱮ ᱠᱚ ᱫᱚᱦᱚ ᱟᱠᱟᱫᱼᱟ 1200 ᱴᱟᱠᱟ, ᱟᱨ ᱯᱨᱟᱭᱤᱡᱽ ᱞᱮᱠᱟᱛᱮ ᱠᱚ ᱫᱚᱦᱚ ᱟᱠᱟᱫᱼᱟ 10,000, 7,000, ᱟᱨ ᱛᱷᱟᱨᱰ ᱟᱨ ᱯᱷᱳᱨᱛᱷ ᱫᱚ 3,000, 3,000 ᱠᱟᱛᱮ᱾ ᱥᱟᱶᱛᱮ ᱞᱟᱥᱴ ᱫᱤᱱ ᱡᱟᱦᱟᱸ ᱛᱟᱦᱮᱱ ᱠᱟᱱᱟ, ᱤᱱᱟᱹ ᱦᱤᱞᱳᱜ ᱫᱚ ᱰᱷᱟᱵᱩᱞ ᱦᱩᱭᱩᱜᱼᱟ᱾ ᱟᱨ 7 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 26/1/2025 ᱴᱩ 27/1/2025᱾ ᱚᱸᱰᱮ ᱫᱚ ᱯᱷᱩᱴᱵᱚᱞ ᱥᱟᱶᱛᱮ ᱰᱷᱟᱵᱩᱞ ᱢᱮᱱᱟᱜᱼᱟ᱾ ᱟᱨ ᱚᱸᱰᱮ ᱫᱚᱠᱚ ᱚᱨᱜᱟᱱᱟᱭᱤᱡᱮᱜᱼᱟ ᱡᱟᱦᱮᱨ ᱟᱭᱳ ᱩᱛᱱᱟᱹᱣ ᱠᱞᱟᱵᱽ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱮᱴ ᱫᱩᱨᱜᱟᱯᱩᱨ, ᱯᱳᱥᱴ ᱠᱟᱱᱫᱟᱱᱟ, ᱰᱤᱥᱴ ᱢᱚᱭᱩᱨᱵᱷᱚᱸᱡᱽ, ᱳᱰᱤᱥᱟ᱾ ᱟᱨ ᱚᱸᱰᱮ ᱴᱤᱢ ᱞᱮᱠᱟ ᱛᱮᱠᱚ ᱦᱟᱛᱟᱣᱮᱫ ᱠᱚᱣᱟ, 16ᱴᱤ ᱴᱤᱢ ᱠᱚ ᱦᱟᱛᱟᱣᱮᱫ ᱠᱚᱣᱟ, ᱱᱟᱭᱤᱱ ᱥᱟᱭᱤᱰ ᱜᱮᱢ ᱦᱩᱭᱩᱜᱼᱟ, ᱚᱯᱷ ᱥᱟᱭᱤᱰ ᱥᱟᱵᱚᱜᱚᱜᱼᱟ᱾ ᱥᱟᱶᱛᱮ ᱮᱱᱴᱨᱤ ᱞᱮᱠᱟ ᱛᱮᱠᱚ ᱫᱚᱦᱚ ᱟᱠᱟᱫᱼᱟ 1501 ᱴᱟᱠᱟ᱾ ᱟᱨ ᱯᱨᱟᱭᱤᱡᱽ ᱞᱮᱠᱟ ᱛᱮᱠᱚ ᱫᱚᱦᱚ ᱟᱠᱟᱫᱼᱟ 15,000 ᱴᱟᱠᱟ ᱟᱨ 10,000 ᱴᱟᱠᱟ᱾ ᱟᱨ 8 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 26/1/2025᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱚᱫᱟᱯᱟᱲ, ᱩᱫᱽᱲᱟ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱡᱟᱛᱨᱟ ᱠᱚ ᱯᱚᱠᱟᱣ ᱠᱟᱫᱮᱭᱟ, ᱚᱸᱰᱮ ᱫᱚ ᱦᱩᱭᱩᱜ ᱠᱟᱱᱟ ᱡᱟᱛᱨᱟ ᱜᱳᱯᱤ ᱠᱟᱹᱱᱦᱟᱹᱭ ᱚᱯᱮᱨᱟ ᱠᱚ ᱯᱚᱠᱟᱣ ᱠᱟᱫᱮᱭᱟ᱾ ᱟᱨ ᱵᱩᱦᱤ ᱧᱩᱛᱩᱢ ᱦᱩᱭᱩᱜ ᱠᱟᱱᱟ ᱟᱞᱚᱢ ᱦᱤᱲᱤᱧᱟ ᱱᱚᱣᱟ ᱡᱚᱱᱚᱢ ᱨᱮ, ᱫᱚᱦᱚ ᱠᱟᱹᱧ ᱢᱮ ᱟᱢᱟᱜ ᱦᱨᱤᱫᱚᱭ ᱛᱟᱞᱟᱨᱮ᱾ ᱛᱚ ᱡᱟᱦᱟᱸ ᱛᱤᱥᱚᱜ ᱯᱨᱳᱜᱨᱟᱢ ᱦᱩᱭᱩᱜ ᱠᱟᱱᱟ, ᱤᱱᱟᱹ ᱦᱤᱞᱳᱜ ᱫᱚ 4ᱴᱟ ᱵᱮᱲᱟ ᱰᱷᱟᱵᱩᱞ ᱦᱩᱭᱩᱜᱼᱟ᱾ ᱟᱨ ᱚᱱᱟ ᱡᱟᱹᱥᱛᱤ ᱟᱯᱰᱮᱴ ᱟᱹᱞᱤᱧ ᱴᱷᱮᱱ ᱵᱟᱹᱱᱩᱜᱼᱟ, ᱛᱚ ᱱᱤᱭᱟᱹ ᱥᱚᱨᱴ ᱟᱯᱰᱮᱴ ᱜᱮ ᱛᱟᱦᱮᱸ ᱠᱟᱱᱟ ᱚᱸᱰᱮᱱᱟᱜ ᱫᱚ, ᱡᱟᱦᱟᱸ ᱚᱫᱟᱯᱟᱲ ᱩᱫᱽᱲᱟ ᱢᱚᱭᱩᱨᱵᱷᱚᱸᱡᱽ ᱨᱮᱭᱟᱜ ᱫᱚ᱾ ᱡᱮ ᱟᱨ ᱮᱴᱟᱜ ᱯᱨᱳᱜᱨᱟᱢ ᱠᱚ ᱦᱩᱭᱩᱜ ᱠᱟᱱ ᱨᱮᱦᱚᱸ ᱟᱹᱞᱤᱧ ᱵᱟᱝᱞᱤᱧ ᱵᱟᱲᱟᱭᱟ, ᱛᱚ ᱡᱟᱦᱟᱸ ᱛᱤᱱᱟᱹᱜ ᱯᱨᱳᱜᱨᱟᱢ ᱵᱤᱥᱚᱭ ᱛᱮ ᱟᱹᱞᱤᱧ ᱵᱟᱲᱟᱭᱟᱞᱤᱧ, ᱤᱱᱟᱹ ᱜᱮᱞᱤᱧ ᱞᱟᱹᱭ ᱟᱯᱮ ᱠᱟᱱᱟ᱾ ᱟᱨ 9 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 19/1/2025, ᱴᱷᱟᱶ ᱜᱩᱰᱰᱤᱦᱟ ᱯᱷᱩᱴᱵᱚᱞ ᱯᱚᱲᱤᱭᱟ᱾ ᱟᱨ 19 ᱛᱟᱹᱨᱤᱠᱷ ᱦᱤᱞᱳᱜ ᱰᱷᱟᱵᱩᱞ ᱛᱟᱦᱮᱱ ᱠᱟᱱᱟ᱾ ᱟᱨ ᱚᱸᱰᱮ ᱫᱚᱠᱚ ᱯᱚᱠᱟᱣ ᱠᱟᱫᱮᱭᱟ ᱜᱳᱯᱤ ᱠᱟᱹᱱᱦᱟᱹᱭ ᱚᱯᱮᱨᱟ᱾ ᱟᱨ ᱵᱩᱦᱤ ᱧᱩᱛᱩᱢ ᱫᱚ ᱦᱩᱭᱩᱜ ᱠᱟᱱᱟ ᱦᱚᱨᱚᱜ ᱟᱢᱟᱹᱧ ᱥᱟᱠᱚᱢ ᱥᱤᱸᱫᱩᱨ, ᱤᱫᱤ ᱢᱤᱭᱟᱹᱧ ᱪᱟᱸᱫᱚ ᱥᱩᱨ᱾ ᱟᱨ 10 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 26/1/2025, ᱨᱚᱵᱤᱵᱟᱨ ᱦᱤᱞᱳᱜ ᱯᱟᱲᱟᱜ ᱠᱟᱱᱟ ᱚᱱᱟ ᱫᱚ᱾ ᱛᱚ ᱥᱛᱷᱟᱱᱚ ᱠᱩᱥᱚᱜᱚᱰᱤᱭᱟ᱾ ᱟᱨ ᱚᱱᱟ ᱫᱚ, ᱚᱸᱰᱮ ᱫᱚ ᱡᱟᱛᱨᱟ ᱯᱟᱨᱴᱤ ᱠᱚ ᱯᱚᱠᱟᱣ ᱠᱟᱫᱮᱭᱟ ᱟᱹᱫᱤᱢ ᱟᱨ ᱡᱟᱨᱯᱟ ᱚᱯᱮᱨᱟ᱾ ᱟᱨ ᱚᱱᱟ ᱫᱚᱠᱚ ᱚᱨᱜᱟᱱᱟᱭᱤᱡᱽ ᱮᱜᱼᱟ SRC club. ᱟᱨ ᱚᱸᱰᱮᱱᱟᱜ ᱵᱩᱦᱤ ᱧᱩᱛᱩᱢ ᱫᱚ ᱛᱟᱦᱮᱱ ᱠᱟᱱᱟ ᱥᱩᱞᱩᱠ ᱥᱟᱹᱜᱟᱹᱭ ᱛᱟᱞᱟᱨᱮ ᱟᱥᱟ ᱛᱟᱦᱮᱸ ᱠᱟᱱᱟ ᱟᱢᱨᱮ᱾ ᱟᱨ ᱱᱚᱜᱼᱚᱭ 9 ᱱᱚᱢᱵᱚᱨ ᱟᱨ 10 ᱱᱚᱢᱵᱚᱨ ᱟᱯᱰᱮᱴ ᱡᱟᱦᱟᱸ ᱛᱟᱦᱮᱸ ᱠᱟᱱᱟ ᱱᱚᱣᱟ ᱨᱮᱱᱟᱜ, ᱛᱚ ᱱᱚᱣᱟ ᱨᱮ ᱯᱷᱩᱞ ᱮᱰᱨᱮᱥ ᱵᱟᱝ ᱚᱞ ᱟᱠᱟᱱᱟ᱾ ᱟᱨ ᱡᱟᱦᱟᱸ ᱛᱤᱱᱟᱹᱜ ᱛᱟᱦᱮᱸ ᱠᱟᱱᱟ ᱤᱧ ᱤᱱᱟᱹᱜᱤᱧ ᱞᱟᱹᱭᱮᱫ ᱛᱟᱵᱚᱱᱟ, ᱡᱮ ᱡᱟᱦᱟᱸᱭ ᱠᱚ ᱛᱷᱮᱢᱱᱮᱞ ᱥᱮ ᱯᱳᱥᱴᱟᱨ ᱯᱮ ᱵᱮᱱᱟᱣᱮᱫ ᱛᱟᱵᱚᱱᱟ ᱥᱮ ᱵᱮᱱᱟᱨ ᱯᱮ ᱵᱮᱱᱟᱣᱮᱫᱼᱟ, ᱠᱟᱹᱴᱤᱡ ᱯᱷᱩᱞ ᱮᱰᱨᱮᱥ ᱫᱚ ᱚᱞ ᱠᱟᱜ ᱛᱟᱵᱚᱱ ᱯᱮ᱾ ᱪᱮᱫᱟᱜ ᱥᱮ ᱡᱟᱦᱟᱸᱭ ᱯᱨᱳᱜᱨᱟᱢ ᱧᱮᱞ ᱪᱟᱞᱟᱜᱼᱟ ᱥᱮ ᱡᱟᱦᱟᱸᱭ ᱯᱨᱳᱜᱨᱟᱢ ᱧᱮᱧᱮᱞ ᱦᱚᱸᱠᱚ ᱦᱚᱭᱨᱟᱱᱚᱜᱼᱟ, ᱛᱚ ᱟᱞᱮ ᱟᱯᱰᱮᱴ ᱞᱮ ᱮᱢᱮᱜᱼᱟ ᱡᱟᱦᱟᱸᱭ ᱠᱚ, ᱩᱱᱠᱩ ᱦᱚᱸᱞᱮ ᱦᱚᱨᱚᱵᱚᱨᱚᱜ ᱜᱮᱭᱟ᱾ ᱛᱚ ᱡᱟᱦᱟᱸᱭ ᱠᱚ ᱠᱩᱞᱤ ᱞᱮᱭᱟ ᱡᱩᱫᱤ ᱯᱷᱩᱞ ᱮᱰᱨᱮᱥ ᱪᱮᱫ ᱠᱟᱱᱟ, ᱟᱞᱮ ᱢᱟ ᱵᱟᱞᱮ ᱵᱟᱲᱟᱭᱟ ᱟᱯᱮᱭᱟᱜ ᱯᱷᱩᱞ ᱮᱰᱨᱮᱥ ᱢᱟ, ᱛᱚ ᱚᱱᱟ ᱠᱷᱟᱹᱛᱤᱨ ᱱᱮᱦᱚᱨ ᱛᱟᱦᱮᱱ ᱠᱟᱱᱟ, ᱡᱟᱦᱟᱸᱭ ᱠᱚ ᱯᱮ ᱵᱷᱮᱡᱟᱭᱮᱫᱼᱟ ᱛᱷᱟᱢᱵᱽᱱᱮᱞ ᱥᱮ ᱯᱳᱥᱴᱟᱨ ᱯᱮ ᱵᱮᱱᱟᱣᱮᱫᱼᱟ, ᱱᱚᱣᱟ ᱫᱚ ᱱᱤᱦᱟᱹᱛᱤ ᱯᱷᱩᱞ ᱮᱰᱨᱮᱥ ᱯᱮ ᱚᱞ ᱛᱟᱵᱚᱱᱟ ᱞᱟᱛᱟᱨ ᱨᱮᱫᱚ᱾ ᱦᱩᱰᱤᱧ ᱧᱚᱜ ᱦᱩᱭᱩᱜ ᱨᱮᱦᱚᱸ ᱯᱷᱩᱞ ᱮᱰᱨᱮᱥ ᱯᱮ ᱮᱢ ᱛᱟᱵᱚᱱᱟ᱾